12 ᱥᱮᱯᱴᱮᱢᱵᱚᱨ 2025 ᱫᱚ ᱟᱹᱰᱤ ᱢᱚᱡᱽ ᱫᱤᱱ ᱜᱮ ᱛᱟᱦᱮᱸ ᱠᱟᱱᱟ ᱟᱨ ᱱᱚᱣᱟ ᱫᱤᱱ ᱫᱚ ᱡᱟᱭᱡᱩᱜᱽ ᱫᱤᱥᱟᱹ ᱛᱟᱦᱮᱱᱟ᱾ ᱮᱱᱛᱮᱫ ᱵᱷᱟᱨᱚᱛ ᱨᱮᱱ ᱩᱯᱚᱨᱟᱥᱴᱨᱚᱯᱚᱛᱤ ᱡᱟᱦᱟᱸᱭ ᱥᱤ.ᱯᱤ. ᱨᱟᱫᱷᱟᱠᱨᱤᱥᱱᱚᱱ ᱵᱷᱟᱭᱤᱥ ᱯᱨᱮᱥᱤᱰᱮᱱᱴ ᱞᱮᱠᱟᱛᱮ ᱩᱱᱤ ᱠᱤᱨᱤᱭᱟᱹᱭ ᱦᱟᱛᱟᱣ ᱠᱮᱫᱟ᱾ ᱟᱨ ᱱᱮᱯᱟᱞ ᱫᱤᱥᱚᱢ ᱨᱮᱦᱚᱸ 12 ᱥᱮᱯᱴᱮᱢᱵᱚᱨ ᱦᱤᱞᱳᱜ ᱜᱮ ᱤᱱᱴᱟᱨᱤᱢ ᱥᱚᱨᱠᱟᱨ ᱮᱠᱥ ᱡᱟᱥᱴᱤᱥ ᱥᱩᱥᱤᱞᱟ ᱠᱟᱨᱠᱤ ᱠᱤᱨᱤᱭᱟᱹᱭ ᱦᱟᱛᱟᱣ ᱠᱮᱫᱟ ᱤᱱᱴᱟᱨᱤᱢ ᱯᱨᱚᱫᱷᱟᱱ ᱢᱚᱱᱛᱨᱤ ᱞᱮᱠᱟᱛᱮ᱾ ᱛᱷᱚᱲᱟ ᱫᱤᱱ ᱞᱟᱦᱟ ᱨᱮᱜᱮ ᱵᱚᱱ ᱧᱮᱞ ᱞᱮᱫᱟ ᱱᱮᱯᱟᱞ ᱫᱤᱥᱚᱢ ᱫᱚ ᱟᱹᱰᱤ ᱠᱟᱡᱟᱠ ᱞᱚᱭᱮᱱᱟ, ᱟᱹᱰᱤ ᱛᱮᱫ ᱟᱹᱰᱤ ᱵᱟᱹᱲᱤᱡ ᱯᱚᱨᱤᱥᱛᱷᱤᱛᱤ ᱛᱟᱦᱮᱸ ᱠᱟᱱᱟ᱾ ᱱᱮᱯᱟᱞ ᱫᱤᱥᱚᱢ ᱱᱩᱱᱟᱹᱜ ᱵᱟᱹᱲᱤᱡ ᱯᱚᱨᱤᱥᱛᱷᱤᱛᱤ ᱦᱩᱭᱱᱟ ᱟᱨ ᱚᱱᱟ ᱵᱟᱹᱲᱤᱡ ᱯᱚᱨᱤᱥᱛᱷᱤᱛᱤ ᱫᱚ ᱟᱹᱰᱤ ᱛᱮᱫ ᱟᱹᱰᱤ ᱵᱟᱹᱲᱤᱡ ᱯᱚᱨᱤᱥᱛᱷᱤᱛᱤ ᱧᱮᱞ ᱮᱱᱟ ᱡᱮ ᱚᱸᱰᱮᱱ ᱠᱚ ᱥᱚᱨᱠᱟᱨ ᱡᱟᱦᱟᱸᱭ ᱠᱚ ᱛᱟᱦᱮᱸ ᱠᱟᱱ ᱩᱱᱠᱩ ᱥᱚᱨᱠᱟᱨ ᱠᱚ ᱞᱟᱜᱟ ᱪᱷᱤᱱ ᱪᱟᱛᱩᱨ ᱠᱮᱫ ᱠᱚᱣᱟ ᱟᱨ ᱱᱮᱯᱟᱞ ᱫᱤᱥᱚᱢ ᱨᱮᱭᱟᱜ ᱟᱹᱰᱤ ᱰᱷᱮᱨ ᱥᱟᱭ ᱥᱟᱭ ᱦᱟᱡᱟᱨ ᱦᱟᱡᱟᱨ ᱜᱟᱹᱰᱤ ᱞᱚᱭᱮᱱᱟ᱾ ᱟᱨ ᱱᱮᱯᱟᱞ ᱨᱮᱱ ᱡᱟᱦᱟᱸᱭ ᱯᱨᱚᱫᱷᱟᱱ ᱢᱚᱱᱛᱨᱤ ᱠᱚ ᱛᱟᱦᱮᱸ ᱠᱟᱱᱟ, ᱢᱚᱱᱛᱨᱤ ᱠᱚ ᱛᱟᱦᱮᱸ ᱠᱟᱱᱟ, ᱨᱟᱥᱴᱨᱚᱯᱚᱛᱤ ᱠᱚ ᱛᱟᱦᱮᱸ ᱠᱟᱱᱟ, ᱩᱱᱠᱩᱣᱟᱜ ᱚᱲᱟᱜ ᱦᱚᱸᱠᱚ ᱨᱟᱯᱟᱜ ᱥᱟᱯᱷᱟ ᱠᱮᱫ ᱛᱟᱠᱚᱣᱟ᱾ ᱥᱮ ᱱᱮᱯᱟᱞ ᱫᱤᱥᱚᱢ ᱨᱮᱭᱟᱜ ᱡᱟᱦᱟᱸᱴᱟᱜ ᱫᱚ ᱥᱚᱝᱥᱚᱫ ᱵᱷᱚᱵᱚᱱ ᱠᱟᱱᱟ, ᱯᱟᱨᱞᱤᱭᱟᱢᱮᱱᱴ ᱠᱟᱱᱟ, ᱚᱱᱟ ᱦᱚᱸᱠᱚ ᱨᱟᱯᱟᱜ ᱥᱟᱯᱷᱟ ᱠᱮᱫᱟ᱾ ᱟᱨ ᱱᱮᱯᱟᱞ ᱫᱤᱥᱚᱢ ᱨᱮᱱ ᱡᱟᱦᱟᱸᱭ ᱢᱚᱱᱛᱨᱤ ᱠᱚᱠᱚ ᱛᱟᱦᱮᱸ ᱠᱟᱱ, ᱩᱱᱠᱩᱣᱟᱜ ᱜᱟᱹᱰᱤ, ᱩᱱᱠᱩᱣᱟᱜ ᱚᱲᱟᱜ, ᱟᱨ ᱚᱸᱰᱮᱱ ᱠᱚ ᱢᱚᱱᱛᱨᱤ ᱠᱚᱨᱮᱱ ᱟᱭᱳ ᱦᱚᱲ ᱠᱚᱦᱚᱸ ᱥᱮ ᱜᱚᱜᱚ ᱦᱚᱲ ᱠᱚᱦᱚᱸ, ᱩᱱᱠᱩ ᱦᱚᱸ ᱟᱹᱰᱤ ᱟᱸᱴ ᱠᱚ ᱠᱟᱹᱦᱤᱞ ᱮᱱᱟ, ᱟᱹᱰᱤ ᱟᱸᱴ ᱠᱚ ᱞᱚᱭᱮᱱᱟ, ᱟᱹᱰᱤ ᱛᱮᱫ ᱟᱹᱰᱤ ᱵᱟᱹᱲᱤᱡ ᱯᱚᱨᱤᱥᱛᱷᱤᱛᱤ ᱵᱚᱱ ᱧᱮᱞ ᱞᱮᱫ ᱜᱮᱭᱟ᱾ ᱛᱮᱦᱮᱧ ᱤᱧ ᱧᱮᱞ ᱦᱚᱪᱚ ᱯᱮᱭᱟ ᱟᱥᱟᱢ ᱵᱚᱸᱜᱟ ᱥᱟᱱᱛᱟᱲᱤ ᱱᱤᱭᱩᱡᱽ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ ᱡᱮ ᱩᱱᱠᱩ ᱪᱮᱫ ᱠᱟᱨᱚᱱ ᱛᱮ ᱦᱩᱭᱮᱱ, ᱚᱱᱟ ᱢᱟ ᱥᱟᱱᱟᱢ ᱦᱚᱲ ᱵᱚᱱ ᱵᱟᱰᱟᱭ ᱞᱮᱫᱟ᱾ 1 ᱱᱚᱢᱵᱚᱨ ᱠᱟᱛᱷᱟ ᱜᱮ ᱛᱟᱦᱮᱸ ᱠᱟᱱᱟ ᱠᱚᱨᱟᱯᱥᱚᱱ᱾ ᱠᱚᱨᱟᱯᱥᱚᱱ ᱱᱩᱱᱟᱹᱜ ᱠᱟᱡᱟᱠ ᱵᱟᱹᱲᱛᱤᱭᱮᱱᱟ ᱱᱮᱯᱟᱞ ᱫᱤᱥᱚᱢ ᱨᱮᱫᱚ, ᱱᱩᱱᱟᱹᱜ ᱠᱟᱡᱟᱠ ᱠᱚᱨᱟᱯᱥᱚᱱ ᱵᱟᱹᱲᱛᱤᱭᱮᱱᱟ ᱟᱨ ᱱᱩᱱᱟᱹᱜ ᱠᱟᱡᱟᱠ ᱠᱟᱸᱜᱟᱞ ᱦᱩᱭᱱᱟ, ᱡᱤᱱᱤᱥ ᱠᱚᱨᱮᱱᱟᱜ ᱫᱟᱢ ᱦᱚᱸ ᱱᱩᱱᱟᱹᱜ ᱵᱟᱲᱦᱟᱣᱱᱟ, ᱢᱮᱱᱠᱷᱟᱱ ᱱᱮᱯᱟᱞ ᱥᱚᱨᱠᱟᱨ ᱠᱳᱱᱳ ᱨᱚᱠᱚᱢ ᱚᱱᱟ ᱵᱟᱭ ᱠᱚᱱᱴᱨᱳᱞ ᱫᱟᱲᱮᱭᱟᱫᱟ ᱥᱮ ᱵᱟᱭ ᱠᱚᱱᱴᱨᱳᱞ ᱫᱟᱲᱮᱭᱟᱜ ᱠᱟᱱᱟ᱾ ᱚᱱᱟᱛᱮ ᱱᱩᱠᱩ ᱡᱩᱣᱟᱹᱱ ᱠᱚ ᱚᱱᱟ ᱞᱟᱹᱜᱤᱫ ᱠᱚ ᱯᱨᱚᱛᱤᱵᱟᱫ ᱞᱮᱫᱟ ᱟᱨ ᱚᱱᱟ ᱯᱨᱚᱛᱤᱵᱟᱫ ᱞᱮᱫ ᱠᱟᱨᱚᱱ ᱛᱮ ᱩᱱᱠᱩ ᱣᱟᱴᱥᱟᱯ, ᱤᱭᱩᱴᱩᱵᱽ, ᱴᱩᱭᱴᱟᱨ, ᱤᱱᱥᱴᱟᱜᱨᱟᱢ ᱥᱟᱱᱟᱢᱟᱜ ᱠᱚ ᱵᱚᱱᱫᱚ ᱠᱮᱫᱟ᱾ ᱚᱱᱟ ᱠᱚ ᱵᱚᱱᱫᱚ ᱠᱮᱫ ᱠᱷᱟᱡ ᱜᱮ ᱟᱨᱦᱚᱸ ᱯᱨᱚᱛᱤᱵᱟᱫ ᱫᱟᱠᱚ, ᱚᱱᱟ ᱦᱚᱸᱠᱚ ᱵᱚᱱᱫᱚ ᱠᱮᱫ ᱠᱷᱟᱡ ᱜᱮ ᱚᱱᱟ ᱞᱟᱹᱜᱤᱫ ᱠᱚ ᱪᱟᱞᱟᱣ ᱞᱮᱱᱟ ᱠᱚ ᱯᱨᱚᱛᱤᱵᱟᱫ ᱞᱟᱹᱜᱤᱫ, ᱚᱱᱟᱨᱮ ᱜᱩᱞᱤ ᱛᱮᱠᱚ ᱡᱚᱠᱷᱚᱢ ᱱᱟ, 18 ᱦᱚᱲ ᱠᱚ ᱜᱚᱡ ᱮᱱ ᱛᱟᱠᱚᱣᱟ, 18 ᱡᱤᱭᱚᱱ ᱠᱚ ᱴᱷᱩ ᱜᱚᱡ ᱦᱚᱪᱚᱭᱮᱱᱟ ᱥᱮᱸᱜᱮᱞ ᱴᱩᱴᱤ ᱛᱮ᱾ ᱟᱨ ᱱᱚᱣᱟ ᱟᱨ ᱛᱮᱫ ᱜᱮ ᱱᱚᱣᱟ ᱫᱚ ᱟᱨᱦᱚᱸ ᱠᱚ ᱥᱟᱹᱨᱫᱤ ᱤᱫᱤ ᱠᱮᱫᱟ᱾ ᱱᱚᱣᱟ ᱥᱟᱹᱨᱫᱤ ᱪᱟᱞᱟᱣᱮᱱ ᱥᱮᱫ ᱞᱮᱠᱟᱛᱮ ᱱᱮᱯᱟᱞ ᱥᱚᱨᱠᱟᱨ ᱫᱚᱠᱚ ᱞᱟᱜᱟ ᱧᱤᱨ ᱠᱮᱫᱮᱭᱟ᱾ ᱟᱨ ᱟᱹᱰᱤ ᱛᱮ ᱟᱹᱰᱤ ᱵᱷᱟᱵᱽᱱᱟ ᱨᱮᱭᱟᱜ ᱠᱟᱛᱷᱟ ᱜᱮ ᱧᱮᱞ ᱮᱱᱟ ᱢᱤᱫ ᱵᱟᱨ, ᱡᱮ ᱜᱟᱰᱟ ᱠᱚᱨᱮ ᱠᱚ, ᱜᱟᱰᱟ ᱥᱚᱰᱚᱜ ᱠᱚᱨᱮ ᱠᱚ ᱞᱟᱜᱟ ᱧᱤᱨ ᱠᱮᱫ ᱠᱚᱣᱟ, ᱞᱟᱜᱟ ᱧᱩᱨᱦᱟᱹ ᱠᱮᱫ ᱠᱚᱣᱟ ᱠᱚ, ᱫᱟᱜ ᱛᱮᱠᱚ ᱟᱹᱛᱩ ᱪᱟᱞᱟᱜ ᱠᱟᱱᱟ, ᱚᱸᱰᱮ ᱦᱚᱸᱠᱚ ᱪᱟᱯᱟᱫ ᱮᱫ ᱠᱚᱣᱟ ᱫᱷᱤᱨᱤ ᱠᱚᱛᱮ᱾ ᱟᱹᱰᱤ ᱛᱮᱫ ᱟᱹᱰᱤ ᱵᱷᱟᱵᱽᱱᱟ, ᱵᱚᱛᱚᱨ, ᱟᱹᱰᱤ ᱛᱮᱫ ᱟᱹᱰᱤ ᱚᱥᱩᱵᱤᱫᱷᱟ, ᱢᱟᱱᱮ ᱟᱹᱰᱤ ᱛᱮᱫ ᱵᱚᱛᱚᱨᱟᱱᱟᱜ ᱜᱮ ᱵᱷᱤᱰᱤᱭᱳ ᱧᱮᱞ ᱛᱤᱭᱳᱜ ᱵᱟᱲᱟ ᱞᱮᱱᱟ ᱱᱮᱯᱟᱞ ᱫᱤᱥᱚᱢ ᱨᱮᱭᱟᱜ᱾ ᱢᱮᱱᱠᱷᱟᱱ ᱚᱱᱟ ᱟᱹᱰᱤ ᱩᱥᱟᱹᱨᱟ ᱜᱮ ᱱᱮᱯᱟᱞ ᱫᱤᱥᱚᱢ ᱫᱚ ᱠᱚᱱᱴᱨᱳᱞ ᱛᱮ ᱦᱮᱡ ᱮᱱᱟ᱾ ᱟᱨ ᱠᱚᱱᱴᱨᱳᱞ ᱛᱮ ᱦᱮᱡ ᱮᱱ ᱠᱟᱨᱚᱱ ᱛᱮ ᱟᱹᱰᱤ ᱩᱥᱟᱹᱨᱟ ᱜᱮ ᱤᱱᱴᱟᱨᱤᱢ ᱥᱚᱨᱠᱟᱨ, ᱤᱱᱴᱟᱨᱤᱢ ᱯᱨᱚᱫᱷᱟᱱ ᱢᱚᱱᱛᱨᱤ ᱠᱚ ᱵᱮᱱᱟᱣ ᱠᱮᱫᱮᱭᱟ᱾ ᱟᱨ ᱩᱱᱤ ᱫᱚ ᱦᱩᱭᱩᱜ ᱠᱟᱱᱟ ᱮᱠᱥ ᱡᱟᱥᱴᱤᱥ, ᱢᱟᱱᱮ ᱯᱨᱟᱠᱛᱚᱱ ᱱᱟᱭᱟᱫᱷᱤᱥ ᱥᱩᱥᱤᱞᱟ ᱠᱟᱨᱠᱤ ᱦᱩᱭᱱᱟ ᱱᱮᱯᱟᱞ ᱫᱤᱥᱚᱢ ᱨᱮᱱ ᱤᱱᱴᱟᱨᱤᱢ ᱯᱨᱚᱫᱷᱟᱱ ᱢᱚᱱᱛᱨᱤ᱾ ᱟᱨ ᱴᱷᱤᱠ 12 ᱥᱮᱯᱴᱮᱢᱵᱚᱨ ᱦᱤᱞᱳᱜ ᱜᱮ ᱵᱷᱟᱨᱚᱛ ᱨᱮᱱ ᱩᱯᱚᱨᱟᱥᱴᱨᱚᱯᱚᱛᱤ, ᱛᱷᱚᱲᱟ ᱫᱤᱱ ᱞᱟᱦᱟ ᱨᱮᱜᱮ ᱡᱚᱜᱽᱫᱤᱥ ᱫᱷᱟᱱᱠᱷᱮᱲ ᱩᱱᱤ ᱯᱚᱫᱚᱛᱮᱠ ᱞᱮᱫᱟᱭ᱾ ᱯᱚᱫᱚᱛᱮᱠ ᱠᱟᱨᱚᱱ ᱛᱮ ᱚᱱᱟ ᱯᱚᱫ ᱠᱷᱟᱹᱞᱤ ᱜᱮ ᱛᱟᱦᱮᱸ ᱠᱟᱱᱟ᱾ ᱚᱱᱟ ᱯᱚᱫ ᱠᱷᱟᱹᱞᱤ ᱜᱮ ᱛᱟᱦᱮᱸᱭᱮᱱ ᱛᱮ ᱚᱸᱰᱮ ᱩᱯᱚᱨᱟᱥᱴᱨᱚᱯᱚᱛᱤ ᱞᱮᱠᱟᱜᱮ ᱥᱤ.ᱯᱤ. ᱨᱟᱫᱷᱟᱠᱨᱤᱥᱱᱚᱱ ᱫᱚ ᱠᱤᱨᱭᱟᱹᱭ ᱦᱟᱛᱟᱣ ᱠᱮᱫᱟ᱾ ᱟᱥᱟᱢ ᱯᱷᱳᱠᱟᱥ᱾